ᱵᱟᱨᱭᱟ ᱪᱷᱟᱹᱛᱤᱠ ᱱᱟᱦᱟᱜ ᱟᱵᱚ ᱯᱟᱨᱜᱟᱱᱟ ᱵᱟᱵᱟᱣᱟᱜ ᱢᱤᱫᱴᱮᱱ ᱫᱚᱠᱟᱱ ᱢᱮᱱᱟᱜ ᱛᱟᱹᱠᱤᱱᱟ, ᱚᱱᱟ ᱫᱚᱠᱟᱱ ᱞᱟᱦᱟ ᱥᱮᱫ ᱨᱮᱠᱤᱱ ᱠᱟᱹᱭᱡᱟᱹ ᱠᱷᱟᱹᱯᱟᱹᱨᱤᱜ ᱠᱟᱱ ᱛᱟᱦᱮᱸᱫ᱾ ᱟᱫᱚ ᱯᱟᱨᱜᱟᱱᱟ ᱵᱟᱵᱟ ᱚᱱᱟ ᱟᱸᱡᱚᱢ ᱧᱟᱢ ᱠᱟᱛᱮ ᱟᱫᱚᱭ ᱩᱰᱩᱠ ᱪᱟᱞᱟᱣ ᱮᱱᱟᱭ᱾ ᱡᱚᱠᱷᱚᱱ ᱵᱮᱵᱟᱹᱲᱤᱡ ᱠᱤᱱ ᱨᱚᱲ ᱮᱫᱟ, ᱠᱟᱸᱪᱟ ᱵᱷᱟᱥᱟ ᱠᱤᱱ ᱞᱟᱹᱭ ᱮᱫᱟ, ᱟᱫᱚ ᱯᱟᱨᱜᱟᱱᱟ ᱵᱟᱵᱟᱭ ᱞᱟᱹᱭ ᱠᱮᱫᱟ, "ᱱᱚᱰᱮ ᱠᱩᱲᱤ ᱦᱚᱯᱚᱱ ᱠᱚ ᱢᱮᱱᱟᱜ ᱠᱚᱣᱟ, ᱱᱚᱰᱮ ᱫᱚ ᱟᱞᱚᱵᱤᱱ ᱠᱟᱹᱭᱡᱟᱹ ᱠᱷᱟᱹᱯᱟᱹᱨᱤ, ᱟᱹᱵᱤᱱ ᱡᱮ ᱡᱟᱨ ᱪᱟᱞᱟᱜ ᱵᱤᱱ᱾" ᱟᱫᱚ ᱵᱟᱨ ᱥᱮᱫ ᱠᱤᱱᱟᱭ᱾ ᱟᱫᱚ ᱩᱱ ᱥᱚᱢᱚᱭ ᱢᱤᱫᱴᱮᱱ ᱦᱚᱲ ᱫᱚ ᱯᱟᱨᱜᱟᱱᱟ ᱵᱟᱵᱟᱭ ᱦᱩᱢᱠᱟᱹᱱᱤ ᱦᱚᱴᱚ ᱟᱫᱮᱭᱟ ᱡᱮ, "ᱟᱢ ᱫᱚᱞᱮ ᱧᱮᱞᱮᱫ ᱢᱮᱭᱟ, ᱛᱤᱱᱟᱹᱜ ᱦᱚᱲ ᱢᱮᱱᱟᱜ ᱠᱚ ᱛᱟᱢᱟ᱾" ᱟᱫᱚ ᱯᱟᱨᱜᱟᱱᱟ ᱵᱟᱵᱟ ᱫᱚ ᱚᱱᱟ ᱢᱚᱱᱮ ᱠᱟᱛᱮᱫ ᱟᱫᱚ ᱚᱸᱰᱮ ᱠᱷᱚᱱᱟᱜ ᱦᱮᱡ ᱠᱟᱛᱮᱫ ᱯᱟᱨᱠᱚᱢ ᱨᱮ ᱫᱩᱲᱩᱵ ᱟᱠᱟᱱᱟᱭ᱾ ᱟᱫᱚ ᱚᱠᱚᱭ ᱱᱟᱜ ᱦᱩᱢᱠᱟᱹᱱᱤ ᱠᱟᱛᱮᱫ ᱮ ᱪᱟᱞᱟᱣ ᱞᱮᱱ ᱛᱟᱦᱮᱸᱫ, ᱩᱱᱤ ᱟᱫᱚ ᱢᱚᱬᱮ ᱛᱩᱨᱩᱭ ᱦᱚᱲ ᱟᱹᱜᱩ ᱠᱟᱛᱮᱫ ᱟᱪᱠᱟ ᱜᱮ ᱩᱱᱤ ᱯᱟᱨᱜᱟᱱᱟ ᱵᱟᱵᱟ ᱠᱚ ᱫᱟᱞ ᱟᱠᱟᱫᱮᱭᱟ, ᱩᱛᱷᱟᱹ ᱯᱟᱛᱷᱟᱹ ᱠᱚ ᱫᱟᱞ ᱟᱠᱟᱫᱮᱭᱟ᱾ ᱠᱩᱲᱤ ᱦᱚᱯᱚᱱ ᱠᱚ ᱟᱫᱚ ᱫᱩᱫᱩ ᱠᱚ ᱦᱮᱡ ᱞᱮᱱᱟ, ᱠᱩᱲᱤ ᱦᱚᱯᱚᱱ ᱠᱚᱦᱚᱸ ᱠᱚ ᱫᱟᱞ ᱟᱠᱟᱫ ᱠᱚᱣᱟ, ᱱᱟᱦᱟᱪᱟᱨ ᱟᱠᱟᱫ ᱠᱚᱣᱟ ᱠᱚ᱾ ᱱᱚᱝᱠᱟ ᱦᱩᱭᱱᱟ᱾ ᱟᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱢᱤᱫ ᱵᱟᱨ ᱡᱚᱠᱷᱚᱱ ᱠᱚ ᱠᱷᱚᱵᱚᱨ ᱠᱚ ᱧᱟᱢ ᱠᱮᱫᱟ, ᱧᱟᱢ ᱯᱚᱨᱮ ᱟᱫᱚ ᱦᱮᱡ ᱡᱟᱣᱨᱟᱭᱮᱱᱟ ᱠᱚ᱾ ᱡᱚᱠᱷᱚᱱ ᱦᱮᱡ ᱠᱟᱛᱮ ᱠᱚ ᱧᱮᱞᱮᱭᱟ ᱠᱚ, ᱱᱩᱭ ᱫᱚ ᱮᱠᱫᱚᱢ ᱥᱮᱱᱥᱞᱮᱥ᱾ ᱟᱫᱚ ᱯᱮ ᱦᱚᱲ ᱠᱚ ᱥᱟᱵ ᱧᱟᱢ ᱞᱮᱫ ᱠᱚᱣᱟ, ᱟᱫᱚ ᱯᱮ ᱦᱚᱲ ᱫᱚᱠᱚ ᱫᱟᱹᱲ ᱟᱠᱟᱫᱟ᱾ ᱟᱫᱚ ᱯᱮ ᱦᱚᱲ ᱥᱟᱵ ᱧᱟᱢ ᱠᱟᱛᱮ ᱦᱟᱞᱠᱟ ᱦᱟᱞᱠᱟ ᱠᱚ ᱫᱟᱞ ᱟᱠᱟᱫ ᱠᱚᱣᱟ, ᱵᱮᱥᱤ ᱫᱚ ᱵᱟᱠᱚ ᱫᱟᱞ ᱟᱠᱟᱫ ᱠᱚᱣᱟ᱾ ᱟᱫᱚ ᱯᱩᱞᱤᱥ ᱠᱚ ᱯᱷᱳᱱ ᱟᱫ ᱠᱚᱣᱟ᱾ ᱯᱩᱞᱤᱥ ᱦᱮᱡ ᱠᱟᱛᱮ ᱟᱫᱚ ᱩᱱᱠᱩ ᱯᱮ ᱦᱚᱲ ᱠᱚ ᱤᱫᱤ ᱠᱮᱫ ᱠᱚᱣᱟ᱾ ᱟᱵᱚ ᱥᱟᱶᱛᱮ ᱟᱵᱚᱭᱤᱡ ᱨᱩᱜᱤ ᱚᱠᱚᱭ ᱛᱟᱦᱮᱸ ᱠᱟᱱᱟᱭ, ᱩᱱᱤ ᱦᱚᱸ ᱟᱫᱚ ᱦᱚᱥᱯᱤᱴᱟᱞ ᱠᱚ ᱤᱫᱤ ᱠᱮᱫᱮᱭᱟ᱾ ᱦᱚᱥᱯᱤᱴᱟᱞ ᱠᱚ ᱤᱫᱤ ᱠᱮᱫᱮᱭᱟ, ᱰᱮᱵᱨᱟ ᱥᱩᱯᱟᱨ ᱥᱯᱮᱥᱟᱞᱤᱴᱤ ᱦᱚᱥᱯᱤᱴᱟᱞ᱾ ᱚᱸᱰᱮ ᱠᱚ ᱞᱟᱹᱭᱫᱟ ᱚᱵᱚᱥᱛᱷᱟ ᱠᱷᱩᱵ ᱠᱷᱟᱨᱟᱯ ᱜᱮᱭᱟ᱾ ᱢᱮᱫᱽᱱᱤᱯᱩᱨ ᱠᱚ ᱵᱷᱮᱡᱟ ᱠᱮᱫᱮᱭᱟ᱾ ᱢᱮᱫᱽᱱᱤᱯᱩᱨ ᱠᱚ ᱵᱷᱮᱡᱟ ᱠᱮᱫᱮᱭᱟ᱾ ᱢᱮᱫᱽᱱᱤᱯᱩᱨ ᱵᱷᱮᱡᱟ ᱯᱚᱨᱮ ᱦᱚᱞᱟ ᱛᱟᱨᱟᱥᱤᱧ 4ᱴᱟ, 4:30 ᱵᱟᱡᱟᱜ ᱚᱠᱛᱚ ᱛᱟᱨᱟᱥᱤᱧ ᱵᱮᱲᱟᱭ ᱵᱚᱸᱜᱟ ᱛᱟᱞᱟᱭᱮᱱ ᱛᱟᱵᱚᱱᱟ ᱯᱟᱨᱜᱟᱱᱟ ᱵᱟᱵᱟ᱾ ᱪᱮᱫ ᱯᱮ ᱪᱟᱹᱭ ᱠᱟᱱᱟ ᱱᱚᱣᱟ ᱟᱵᱚ ᱡᱮ ᱱᱩᱠᱩ ᱠᱚ ᱜᱚᱡ ᱠᱮᱫ ᱫᱚ, ᱢᱤᱫᱴᱟᱝ ᱯᱟᱨᱜᱟᱱᱟ ᱵᱟᱵᱟ ᱥᱟᱶᱛᱮ ᱢᱤᱫᱴᱟᱝ ᱢᱟᱪᱮᱫ ᱦᱚᱸ ᱠᱟᱱᱟᱭ? ᱦᱳᱭ, ᱢᱟᱪᱮᱫ ᱠᱟᱱᱟᱭ᱾ ᱟᱵᱚ ᱪᱮᱫ ᱵᱚᱱ ᱩᱭᱦᱟᱹᱨ ᱵᱷᱟᱵᱽᱱᱟ ᱟᱠᱟᱫᱟ, ᱱᱚᱣᱟ ᱪᱮᱫ ᱵᱚᱱ ᱫᱚᱨᱠᱟᱨ ᱠᱟᱱᱟ? ᱟᱫᱚ ᱱᱟᱦᱟᱜ ᱯᱟᱨᱜᱟᱱᱟ ᱵᱟᱵᱟᱭ ᱜᱚᱡ ᱟᱠᱟᱫᱮᱭᱟ ᱠᱚ, ᱚᱠᱚᱭ ᱠᱚ ᱜᱚᱡ ᱟᱠᱟᱫᱮᱭᱟ, ᱩᱱᱠᱩ ᱡᱮᱱᱚ ᱥᱚᱴᱷᱤᱠ ᱥᱟᱥᱛᱤ ᱠᱚ ᱧᱟᱢ ᱢᱟ, ᱱᱚᱣᱟ ᱜᱮᱵᱚᱱ ᱠᱷᱚᱡᱚᱜᱼᱟ᱾ ᱦᱟᱯᱮᱱᱠᱟᱨ ᱫᱤᱱ ᱨᱮ ᱟᱵᱚ ᱠᱷᱮᱨᱣᱟᱞ ᱪᱮᱛᱟᱱ ᱨᱮ ᱱᱚᱝᱠᱟᱱᱟᱜ ᱡᱮᱱᱚ ᱱᱟᱦᱟᱪᱟᱨ ᱟᱞᱚ ᱦᱩᱭᱩᱜ ᱢᱟ, ᱱᱚᱝᱠᱟ ᱯᱨᱚᱥᱟᱥᱚᱱ ᱨᱮ ᱢᱤᱫᱴᱮᱱ ᱵᱚᱱ ᱵᱟᱲᱟᱭ ᱦᱚᱪᱚ ᱠᱚᱣᱟ ᱥᱮ ᱦᱩᱸᱥᱤᱭᱟᱨᱤ ᱵᱚᱱ ᱮᱢᱟ ᱠᱚᱣᱟ᱾ ᱛᱮᱦᱮᱧ ᱢᱟ ᱡᱷᱚᱛᱚ ᱠᱚ ᱜᱨᱮᱯᱛᱟᱨ ᱟᱠᱟᱫ ᱠᱚᱣᱟ ᱥᱮ ᱩᱱᱠᱩ ᱯᱮ ᱦᱚᱲ ᱜᱮ? ᱵᱟᱝᱟ, ᱡᱷᱚᱛᱚ ᱠᱚ ᱜᱨᱮᱯᱛᱟᱨ ᱟᱠᱟᱫ ᱠᱚᱣᱟ᱾ ᱡᱷᱚᱛᱚ ᱜᱨᱮᱯᱛᱟᱨ ᱟᱠᱟᱫ ᱠᱚᱣᱟ᱾ ᱡᱷᱚᱛᱚ ᱠᱚ ᱜᱨᱮᱯᱛᱟᱨ ᱟᱠᱟᱫ ᱠᱚᱣᱟ᱾ ᱢᱚᱬᱮ ᱛᱩᱨᱩᱭ ᱦᱚᱲ ᱠᱚ ᱛᱟᱦᱮᱸ ᱠᱟᱱᱟ, ᱢᱚᱬᱮ ᱦᱚᱲ ᱫᱚ ᱜᱨᱮᱯᱛᱟᱨ ᱟᱠᱟᱫ ᱠᱚᱣᱟ, ᱟᱨ ᱢᱤᱫ ᱦᱚᱲ ᱫᱚ ᱱᱟᱵᱟᱞᱚᱠ ᱠᱟᱱᱟᱭ᱾ ᱛᱚᱞᱮ ᱯᱩᱞᱤᱥ ᱯᱨᱚᱥᱟᱥᱚᱱ ᱠᱟᱛᱷᱟ ᱠᱚ ᱮᱢ ᱟᱠᱟᱫᱮᱭᱟ, ᱮᱢ ᱟᱠᱟᱫ ᱞᱮᱭᱟ ᱠᱚ ᱡᱮ ᱡᱩᱫᱤ ᱫᱚᱨᱠᱟᱨ ᱦᱩᱭᱩᱜᱼᱟ, ᱩᱱᱤ ᱚᱠᱚᱭ ᱱᱟᱵᱟᱞᱚᱠ ᱜᱤᱫᱽᱨᱟᱹ 14-15 ᱵᱚᱪᱷᱚᱨ ᱨᱤᱱᱤᱡ, ᱩᱱᱤ ᱴᱷᱮᱡ ᱠᱩᱠᱞᱤ ᱠᱟᱛᱮᱫ ᱡᱷᱚᱛᱚ ᱠᱤᱪᱷᱩ ᱵᱚᱭᱟᱱ ᱠᱚ ᱵᱟᱰᱟᱭᱟ ᱵᱟ ᱠᱩᱞᱤᱭᱮᱭᱟ ᱠᱚ, ᱱᱚᱣᱟ ᱠᱟᱛᱷᱟ ᱠᱚ ᱮᱢ ᱟᱠᱟᱫ ᱞᱮᱭᱟ᱾ ᱱᱤᱛᱚᱜ ᱟᱵᱤᱱ ᱢᱟᱪᱮᱫ ᱜᱚᱢᱠᱮ ᱥᱮ ᱡᱚᱜᱚ ᱯᱟᱨᱜᱟᱱᱟ ᱵᱟᱵᱟ ᱰᱟᱦᱟᱨ ᱨᱮᱯᱮ ᱫᱚᱦᱚ ᱟᱠᱟᱫ ᱛᱟᱭᱟ ᱫᱮᱦᱚ᱾ ᱦᱳᱭ᱾ ᱟᱨ ᱱᱚᱣᱟ ᱛᱤᱱ ᱜᱷᱟᱹᱲᱤᱡ ᱯᱮ ᱫᱚᱦᱚᱭᱟ ᱟᱨ ᱪᱮᱫᱟᱜ ᱯᱮ ᱱᱚᱝᱠᱟ ᱯᱮ ᱫᱚᱦᱚ ᱟᱠᱟᱫᱟ? ᱟᱫᱚ ᱯᱩᱞᱤᱥ ᱯᱨᱚᱥᱟᱥᱚᱱ ᱟᱞᱮ ᱥᱟᱞᱟᱜ ᱢᱤᱫᱴᱮᱱ ᱜᱟᱞᱚᱪ ᱨᱮᱠᱚ ᱫᱩᱲᱩᱵ ᱞᱮᱱᱠᱷᱟᱱ ᱜᱮ, ᱟᱞᱮᱭᱟᱜ ᱫᱟᱹᱵᱤ ᱫᱟᱣᱟ ᱠᱚ ᱢᱟᱱᱟᱣ ᱞᱮᱠᱷᱟᱱ ᱜᱮ ᱟᱞᱮ ᱞᱮ ᱚᱪᱚᱜᱼᱟ ᱱᱚᱰᱮ ᱠᱷᱚᱱᱟᱜ ᱫᱚ᱾ ᱧᱩᱛᱩᱢ ᱜᱚᱢᱠᱮ ᱟᱹᱵᱤᱱᱟᱜ? ᱡᱟᱦᱟᱸ ᱰᱮᱵᱨᱟ ᱢᱩᱞᱩᱠ, ᱰᱮᱵᱨᱟ ᱢᱩᱞᱩᱠ ᱨᱮᱱ ᱡᱚᱜᱚ ᱯᱟᱨᱜᱟᱱᱟ ᱵᱟᱵᱟ, ᱥᱟᱶᱛᱮ 11 ᱱᱚᱢᱵᱚᱨ ᱚᱱᱟ ᱰᱮᱵᱨᱟ ᱢᱩᱞᱩᱠᱟᱜ ᱛᱟᱹᱨᱤ ᱨᱮ ᱢᱮᱱᱟᱜ 11 ᱱᱚᱢᱵᱚᱨ ᱯᱤᱲ ᱨᱮᱱ ᱯᱟᱨᱜᱟᱱᱟ ᱵᱟᱵᱟ ᱪᱮᱛᱟᱱ ᱨᱮ ᱡᱮᱞᱮᱠᱟ ᱪᱷᱟᱹᱛᱤᱠ ᱠᱚ ᱟᱠᱚᱣᱟᱜ ᱚᱲᱟᱜ ᱥᱟᱢᱟᱝ ᱨᱮ ᱠᱟᱹᱭᱡᱟᱹᱜ ᱠᱟᱱ ᱛᱟᱦᱮᱱᱟᱠᱚ, ᱚᱱᱟ ᱯᱨᱚᱛᱤᱵᱟᱫ ᱞᱮᱫ ᱠᱷᱟᱹᱛᱤᱨ ᱛᱮ ᱦᱮᱡ ᱠᱟᱛᱮᱫ ᱟᱡᱟᱜ ᱚᱲᱟᱜ ᱨᱮ ᱡᱮᱞᱮᱠᱟ ᱜᱮᱝ ᱥᱮ ᱱᱩᱠᱩ ᱡᱟᱦᱟᱸᱭ ᱫᱤᱠᱩ ᱟᱠᱨᱚᱢᱚᱱ ᱠᱟᱛᱮᱫ ᱩᱱᱤ ᱠᱚ ᱪᱮᱛᱟᱱ ᱨᱮᱠᱚ ᱱᱟᱦᱟᱪᱟᱨ ᱠᱚ ᱪᱟᱹᱞᱩ ᱞᱮᱫᱼᱟ᱾ ᱥᱩᱫᱷᱩ ᱩᱱᱤ ᱪᱮᱛᱟᱱ ᱨᱮ ᱱᱟᱦᱟᱪᱟᱨ ᱫᱚ ᱵᱟᱝ, ᱥᱟᱶᱛᱮ ᱟᱠᱚᱨᱮᱱ ᱡᱟᱦᱟᱸᱭ ᱜᱮ ᱯᱷᱮᱢᱮᱞᱤ ᱠᱚ ᱛᱟᱦᱮᱸ ᱠᱟᱱᱟ, ᱩᱱᱠᱩ ᱚᱱᱟ ᱜᱚᱱᱰᱚᱜᱳᱞ ᱚᱠᱛᱚ ᱨᱮ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱪᱮᱛᱟᱱ ᱨᱮᱦᱚᱸ ᱠᱚ ᱱᱟᱦᱟᱪᱟᱨ ᱟᱠᱟᱫᱟ᱾ ᱟᱭᱳ ᱦᱚᱲ ᱠᱚ ᱪᱮᱛᱟᱱ ᱨᱮᱦᱚᱸ ᱵᱮᱵᱟᱹᱲᱤᱡ ᱠᱚ ᱚᱛᱛᱟᱪᱟᱨ ᱠᱚ ᱠᱟᱹᱢᱤ ᱟᱠᱟᱫᱟ᱾ ᱟᱨ ᱡᱟᱦᱟᱸᱭ ᱟᱵᱚᱨᱮᱱ ᱯᱟᱨᱜᱟᱱᱟ ᱵᱟᱵᱟ ᱞᱚᱠᱠᱷᱤᱠᱟᱱᱛᱚ ᱵᱟᱹᱵᱩ, ᱩᱱᱤ ᱫᱚ ᱦᱚᱥᱯᱤᱴᱟᱞ ᱨᱮ ᱵᱷᱚᱨᱛᱤ ᱛᱟᱦᱮᱸ ᱠᱟᱱᱟ, ᱢᱮᱱᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ, ᱩᱱᱤ ᱫᱚ ᱛᱮᱦᱮᱧ ᱛᱟᱨᱟᱥᱤᱧ 4:30 ᱥᱚᱢᱚᱭ ᱵᱚᱸᱜᱟ ᱫᱤᱥᱚᱢ ᱛᱮ ᱛᱟᱲᱟᱢ ᱠᱮᱜᱼᱟᱭ᱾ ᱚᱱᱟ ᱤᱫᱤ ᱠᱟᱛᱮᱫ ᱚᱵᱤᱵᱷᱚᱠᱛᱚ ᱢᱮᱫᱽᱱᱤᱯᱩᱨ ᱡᱮᱞᱟ ᱥᱟᱶᱛᱮ ᱠᱷᱚᱲᱚᱜᱽᱯᱩᱨ ᱛᱚᱞᱟᱴ ᱛᱟᱹᱨᱤ ᱨᱮᱱ ᱥᱟᱱᱟᱢ ᱢᱩᱞᱩᱠ ᱯᱟᱨᱜᱟᱱᱟ ᱵᱟᱵᱟ ᱛᱟᱠᱚ ᱴᱷᱮᱱᱤᱧ ᱱᱮᱦᱚᱨᱚᱜᱼᱟ ᱱᱤᱭᱟᱹ ᱴᱩᱠᱩ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱜᱮ ᱟᱵᱚᱨᱮᱱ ᱥᱟᱶᱛᱟ ᱥᱩᱥᱟᱹᱨᱤᱭᱟᱹ ᱯᱟᱨᱜᱟᱱᱟ ᱵᱟᱵᱟ ᱛᱟᱠᱚ ᱠᱟᱹᱢᱤ ᱠᱟᱱᱟ ᱠᱚ, ᱱᱩᱠᱩᱣᱟᱜ ᱡᱩᱫᱤ ᱥᱩᱨᱚᱠᱠᱷᱤᱛᱚ ᱵᱟᱝ ᱛᱟᱦᱮᱱᱟ ᱟᱨ ᱱᱚᱣᱟ ᱤᱫᱤ ᱠᱟᱛᱮ ᱡᱩᱫᱤ ᱵᱟᱝ ᱵᱚᱱ ᱯᱨᱚᱛᱤᱵᱟᱫᱟ, ᱛᱟᱦᱚᱞᱮ ᱦᱟᱯᱮᱱ ᱫᱤᱱ ᱨᱮ ᱛᱮᱦᱮᱧ ᱧᱮᱞ ᱧᱟᱢ ᱮᱫᱟ ᱵᱚᱱ ᱯᱟᱨᱜᱟᱱᱟ ᱵᱟᱵᱟ ᱛᱟᱠᱚ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱛᱟᱦᱚᱞᱮ ᱫᱤᱥᱩᱣᱟᱹ ᱠᱚ ᱪᱮᱛᱟᱱ ᱨᱮᱦᱚᱸ ᱦᱟᱯᱮᱱ ᱫᱤᱱ ᱨᱮ ᱟᱨᱦᱚᱸ ᱱᱟᱦᱟᱪᱟᱨ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱨᱮᱱᱟᱜ ᱯᱨᱚᱛᱤᱵᱟᱫ ᱞᱟᱹᱠᱛᱤ ᱢᱮᱱᱟᱜ ᱟᱠᱟᱫᱼᱟ᱾